ᱢᱟ, ᱦᱟᱯᱮ᱾ ᱪᱤᱠᱟᱹᱭᱟ? ᱦᱮᱸ᱾ ᱦᱮᱸ᱾ ᱚᱝ ᱢᱮ᱾ ᱚᱝᱜᱽᱲᱤᱡ ᱢᱮ᱾ Happy birthday, happy birthday to, happy birthday to you, happy birthday to you. Happy birthday to me. ᱛᱤ ᱛᱷᱟᱭᱚ ᱢᱮ᱾ ᱛᱤ ᱛᱷᱟᱭᱚ᱾ ᱦᱮᱸ᱾ ᱵᱟᱨᱛᱷᱰᱮ ᱠᱟᱱᱟ, ᱥᱟᱱᱟᱢ ᱠᱚᱜᱮ ᱣᱤᱥ ᱫᱟᱲᱮᱭᱟᱹᱧᱟᱹ ᱯᱮ ᱛᱮᱦᱮᱧ ᱞᱮᱠᱟ ᱫᱤᱱ ᱨᱮ᱾ ᱮ ᱦᱟᱯᱮ, ᱚᱪᱚᱜ ᱞᱮᱱ ᱢᱮ, ᱟᱞᱚᱢ ᱡᱚᱢ ᱦᱟᱛᱟᱲᱟ ᱯᱮ᱾ ᱛᱚ ᱛᱮᱦᱮᱧ ᱫᱚ ᱤᱧᱟᱹᱜ ᱵᱟᱨᱛᱷᱰᱮ ᱠᱟᱱᱟ, ᱵᱟᱨᱛᱷᱰᱮ᱾ ᱛᱚ ᱟᱯᱮ ᱥᱮᱫ ᱡᱚᱛᱚ ᱦᱚᱲ ᱤᱧᱟᱹᱜ ᱵᱟᱨᱛᱷᱰᱮ ᱞᱟᱹᱜᱤᱫ ᱰᱮᱰᱤᱠᱮᱴ ᱤᱧ ᱤᱧᱟᱹᱜ ᱛᱚᱨᱚᱯ ᱛᱷᱮᱠᱮ ᱢᱤᱫᱴᱟᱝ ᱥᱮᱨᱮᱧ᱾ ᱟᱨ ᱡᱩᱫᱤ ᱵᱟᱹᱧ ᱫᱟᱲᱮᱭᱟᱜᱼᱟ, ᱤᱠᱟᱹ ᱠᱟᱹᱧ ᱯᱮ, ᱢᱟᱱᱮ ᱨᱟᱦᱟ ᱡᱩᱫᱤ ᱵᱟᱝ ᱜᱟᱱᱚᱜᱼᱟ, ᱚᱪᱚᱜ ᱞᱮᱱ ᱢᱮ ᱟᱫᱚ᱾ ᱦᱮᱸ᱾ ᱨᱟᱦᱟ ᱡᱩᱫᱤ ᱵᱟᱝ ᱜᱟᱱᱚᱜᱼᱟ, ᱛᱚ ᱢᱟᱱᱮ ᱤᱠᱟᱹ ᱠᱟᱹᱧ ᱯᱮ, ᱢᱟᱱᱮ ᱡᱚᱛᱷᱮᱥᱴᱚ ᱢᱟᱱᱮ ᱦᱟᱡᱵᱮᱱᱰ ᱞᱟᱹᱜᱤᱫ ᱤᱧ ᱰᱮᱰᱤᱠᱮᱴ ᱮᱭᱟ ᱤᱧᱟᱹᱜ ᱵᱟᱨᱛᱷᱰᱮ ᱠᱷᱟᱹᱛᱤᱨ ᱛᱮ᱾ ᱛᱚ ᱥᱮᱨᱮᱧ ᱤᱧ᱾ ᱟᱥ ᱢᱚᱱᱮ ᱚᱱᱛᱚᱨ ᱫᱩᱞᱟᱹᱲ ᱵᱟᱦᱟ, ᱞᱮᱜᱮᱡ ᱞᱮᱜᱮᱡ ᱥᱟᱡᱟᱣ ᱟᱠᱟᱱ ᱫᱷᱟᱹᱨᱛᱤ ᱵᱟᱜᱟᱱ᱾ ᱟᱥ ᱢᱚᱱᱮ ᱚᱱᱛᱚᱨ ᱫᱩᱞᱟᱹᱲ ᱵᱟᱦᱟ, ᱞᱮᱜᱮᱡ ᱞᱮᱜᱮᱡ ᱥᱟᱡᱟᱣ ᱟᱠᱟᱱ ᱫᱷᱟᱹᱨᱛᱤ ᱵᱟᱜᱟᱱ᱾ ᱛᱚᱞ ᱦᱚᱭ ᱟᱛᱮ ᱨᱮᱭᱟᱲ ᱨᱟᱵᱟᱝ, ᱛᱚᱞ ᱟᱛᱮ ᱛᱚᱯᱟ ᱜᱟᱞᱟᱝ, ᱞᱮᱜᱮᱡ ᱞᱮᱜᱮᱡ ᱥᱟᱡᱟᱣ ᱟᱠᱟᱱ ᱫᱷᱟᱹᱨᱛᱤ ᱵᱟᱜᱟᱱ᱾ ᱛᱤ ᱛᱷᱟᱭᱚ ᱢᱮ, ᱛᱤ ᱛᱷᱟᱭᱚ ᱢᱮ, ᱛᱤ ᱛᱷᱟᱭᱚ ᱢᱮ, ᱛᱤ᱾ ᱦᱳᱭ᱾ ᱦᱩᱭ ᱠᱟᱱᱟ ᱥᱮ ᱵᱟᱝ? ᱦᱮᱸ, ᱢᱟ ᱟᱫᱚ ᱠᱮᱠ ᱜᱮᱫ ᱢᱮ ᱢᱟ᱾ ᱡᱚᱢ ᱞᱟᱹᱜᱤᱫ ᱪᱷᱚᱴᱯᱚᱴᱟᱜ ᱠᱟᱱᱟᱭ ᱱᱩᱭ ᱢᱤᱫᱴᱟᱝ ᱦᱚᱲ᱾ ᱦᱳᱭ᱾ ᱟᱫᱚ ᱪᱟᱞᱟᱜ ᱢᱮ ᱫᱚ, ᱚᱱᱛᱮ ᱪᱟᱞᱟᱜ ᱢᱮ ᱫᱚ᱾ ᱦᱤᱡᱩᱜ ᱢᱮ ᱜᱤᱫᱽᱨᱟᱹ᱾ ᱵᱟᱨᱛᱷᱰᱮ ᱦᱟᱯᱮ ᱯᱮ, ᱵᱟᱨᱛᱷᱰᱮ ᱢᱟᱲᱟᱝ ᱤᱭᱟᱹ, ᱠᱩᱢᱟᱹᱝ ᱢᱟᱲᱟᱝ ᱤᱧ ᱮᱢᱟᱭ ᱞᱟᱹᱜᱤᱫ᱾ ᱱᱮ, ᱱᱮ, ᱱᱮ᱾ Happy birthday, happy birthday. ᱦᱟᱭ ᱢᱮ᱾ Happy birthday. ᱦᱟᱭ ᱢᱮ᱾ ᱦᱟᱭ ᱢᱮ, ᱡᱚᱢ ᱪᱟᱵᱟᱭ ᱢᱮ ᱢᱤᱫ ᱡᱚᱠᱷᱟ ᱨᱮ᱾ ᱡᱚᱢ ᱢᱮ᱾ ᱦᱮᱸ, ᱡᱚᱫ ᱠᱟᱢᱟᱭ ᱦᱟᱸᱜ, ᱡᱚᱫ ᱠᱟᱢᱟᱭ ᱦᱟᱸᱜ, ᱟᱞᱚᱢ ᱤᱭᱟᱹᱭᱟ, ᱡᱚᱫ ᱢᱮ, ᱵᱩᱡᱤ ᱦᱟᱸᱜ ᱡᱚᱫ ᱢᱮᱭᱟ ᱛᱟᱦᱮᱸ ᱪᱚᱝ᱾ ᱟᱭᱳ ᱠᱟᱹᱡ ᱛᱟᱞᱟᱝ᱾ ᱤᱧ ᱫᱚ ᱵᱟᱹᱧ ᱡᱚᱢᱟ᱾ ᱦᱚᱯᱚᱱ ᱦᱚᱯᱚᱱ, ᱦᱚᱯᱚᱱ᱾ ᱦᱚᱯᱚᱱ᱾ ᱤᱧ ᱫᱚ ᱠᱟᱹᱡ ᱪᱩᱞᱩᱝ ᱡᱚᱢᱟ᱾ ᱟᱪᱪᱷᱟ, ᱤᱧ ᱮᱢᱟᱦᱟᱢ ᱠᱟᱱ ᱫᱩᱧ᱾ ᱩᱱᱟᱹᱜ ᱟᱨ ᱠᱚᱭᱚᱜ ᱢᱟᱱᱛᱮ᱾ ᱦᱩᱭ ᱠᱟᱱᱟ, ᱦᱩᱭ ᱠᱟᱱᱟ, ᱦᱩᱭ ᱠᱟᱱᱟ᱾ ᱟᱨ ᱤᱭᱟᱹ? ᱪᱮᱫ? ᱜᱤᱯᱷᱴ ᱤᱧ ᱠᱷᱚᱱᱟᱜ᱾ ᱛᱚ ᱟᱹᱰᱤ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱡᱮ ᱟᱢ ᱱᱤᱭᱟᱹ ᱴᱩᱠᱩ ᱵᱟᱦᱟ ᱵᱟᱢ ᱮᱢᱟ ᱫᱤᱧᱟ, ᱚᱱᱟ ᱫᱚ ᱤᱧ ᱴᱷᱮᱱ ᱟᱹᱰᱤ ᱡᱚᱛᱱᱚ ᱠᱟᱛᱮ ᱜᱮ ᱛᱟᱦᱮᱱᱟ᱾ ᱥᱟᱨᱟ ᱵᱚᱪᱷᱚᱨ ᱡᱚᱛᱱᱚ ᱠᱟᱛᱮ ᱜᱤᱧ ᱫᱚᱦᱚ ᱟᱠᱟᱫ ᱡᱚᱛᱚᱴᱟ ᱵᱟᱦᱟ ᱟᱨᱠᱤ᱾ ᱦᱮᱸ᱾ ᱛᱚ ᱱᱚᱣᱟ ᱦᱚᱸ ᱤᱧ ᱴᱷᱮᱱ ᱟᱹᱰᱤ ᱢᱩᱞᱞᱚᱵᱟᱱ ᱡᱤᱱᱤᱥ ᱠᱟᱱᱟ᱾ ᱟᱨ ᱱᱚᱜᱼᱚᱭ ᱢᱤᱫᱴᱟᱝ ᱜᱤᱯᱷᱴ᱾ Thank you. ᱮ, ᱦᱟᱯᱮ, ᱮᱢᱟᱭ ᱢᱮ ᱛᱟᱨᱯᱚᱨᱮ ᱛᱚ᱾ Thank you so much, love you. ᱦᱮᱸ᱾ ᱚᱪᱚᱜ ᱢᱮ ᱜᱤᱫᱽᱨᱟᱹ, ᱚᱪᱚᱜ ᱢᱮ᱾ ᱟᱹᱰᱤ ᱟᱹᱰᱤ thank you. Thank you ᱛᱚ ᱵᱟᱝ ᱪᱟᱵᱟᱜ ᱜᱮᱭᱟ᱾ ᱠᱮᱜᱼᱟᱭ, ᱦᱟᱱᱮ ᱟᱨ ᱢᱤᱫᱴᱟᱝ ᱟᱹᱣᱨᱤ ᱯᱟᱴᱟᱣ ᱫᱟᱲᱮᱭᱟᱜᱼᱟ᱾ ᱮᱱᱮ ᱞᱟᱦᱟ ᱨᱮ ᱠᱮᱠ ᱜᱮᱫ ᱞᱟᱦᱟ ᱨᱮᱜᱮ ᱟᱡ ᱜᱮ ᱡᱚᱢᱮᱜᱼᱟ᱾ ᱟᱢ ᱢᱤᱫᱴᱟᱝ ᱥᱮᱨᱮᱧ ᱢᱮ, ᱤᱧ ᱛᱚᱢ ᱥᱮᱨᱮᱧ ᱦᱚᱪᱚ ᱠᱤᱫᱤᱧᱟ᱾ ᱚᱱ ᱜᱮᱭᱟ ᱥᱮ ᱯᱚᱭᱥᱟ ᱠᱟᱜ ᱟᱢ? ᱚᱱᱮ ᱚᱱᱠᱟᱭᱮᱜᱼᱟᱭ, ᱚᱱᱮ᱾